ᱢᱟᱨᱥᱟᱞ ᱛᱟᱨᱟᱥ ᱭᱩᱴᱩᱵᱽ ᱪᱮᱱᱮᱞ ᱯᱟᱦᱴᱟ ᱥᱮᱫ ᱠᱷᱚᱱ, ᱤᱧ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ ᱟᱨ ᱡᱚᱦᱟᱨ᱾ ᱤᱧ ᱱᱤᱭᱟᱹ ᱢᱟᱲᱟᱝ ᱵᱷᱤᱰᱤᱭᱳ ᱨᱮᱧ ᱞᱟᱹᱭ ᱞᱮᱫ ᱛᱟᱦᱮᱱ, ᱦᱚᱸᱜᱼᱚᱭ ᱞᱳᱠᱥᱚᱵᱷᱟ ᱫᱟᱨᱟᱭ ᱠᱟᱱᱟ ᱟᱨ ᱱᱚᱣᱟ ᱨᱮᱱᱟᱜ ᱟᱯᱰᱮᱴ ᱠᱚ ᱟᱹᱜᱩ ᱠᱟᱛᱮ ᱤᱧ ᱱᱚᱣᱟ ᱢᱟᱨᱥᱟᱞ ᱛᱟᱨᱟᱥ ᱭᱩᱴᱩᱵᱽ ᱪᱮᱱᱮᱞ ᱨᱮᱧ ᱦᱤᱡᱩᱜᱼᱟ᱾ ᱟᱨ ᱚᱱᱠᱟᱜᱮ ᱛᱮᱦᱮᱧ ᱦᱚᱸ ᱢᱤᱫ ᱦᱩᱰᱤᱧ ᱵᱷᱤᱰᱤᱭᱳ ᱛᱟᱞᱟᱛᱮ ᱥᱮ ᱱᱚᱣᱟ ᱵᱷᱤᱰᱤᱭᱳ ᱛᱟᱞᱟᱛᱮ ᱟᱵᱚ ᱵᱚ ᱪᱚᱨᱪᱟᱭᱟ ᱡᱮ ᱦᱚᱸᱜᱼᱚᱭ ᱵᱷᱳᱴ ᱫᱟᱨᱟᱭ ᱠᱟᱱᱟ, ᱞᱳᱠᱥᱚᱵᱷᱟ ᱤᱞᱮᱠᱥᱚᱱ ᱫᱟᱨᱟᱭ ᱠᱟᱱᱟ, ᱟᱨ ᱱᱚᱣᱟ ᱞᱳᱠᱥᱚᱵᱷᱟ ᱤᱞᱮᱠᱥᱚᱱ ᱤᱫᱤ ᱠᱟᱛᱮ ᱟᱵᱚᱨᱮᱱ ᱟᱹᱫᱤᱵᱟᱹᱥᱤ ᱠᱚ, ᱟᱵᱚᱨᱮᱱ ᱥᱟᱱᱛᱟᱲ ᱠᱚ ᱪᱮᱫ ᱵᱚᱱ ᱩᱭᱦᱟᱹᱨᱮᱜᱼᱟ, ᱱᱚᱣᱟ ᱤᱫᱤ ᱠᱟᱛᱮ ᱜᱮ ᱢᱤᱫ ᱦᱩᱰᱤᱧ ᱢᱟᱪᱷᱟ ᱵᱷᱤᱰᱤᱭᱳ ᱟᱯᱮ ᱠᱚ ᱥᱟᱢᱟᱝ ᱨᱮᱧ ᱥᱚᱫᱚᱨ ᱠᱮᱜᱼᱟ᱾ ᱟᱵᱚ ᱥᱟᱱᱟᱢ ᱠᱚᱜᱮ ᱵᱚᱱ ᱵᱟᱰᱟᱭᱟ, ᱦᱚᱸᱜᱼᱚᱭ 2024 ᱞᱳᱠᱥᱚᱵᱷᱟ ᱤᱞᱮᱠᱥᱚᱱ ᱟᱨ ᱵᱟᱝ ᱵᱟᱪᱷᱱᱟᱣ ᱦᱩᱭᱩᱜᱼᱟ, ᱡᱟᱦᱟᱸ ᱨᱮᱫᱚ ᱟᱵᱚᱨᱮᱱ ᱯᱨᱚᱫᱷᱟᱱ ᱢᱚᱱᱛᱨᱤ ᱵᱮᱱᱟᱜᱼᱟ, ᱡᱟᱦᱟᱸ ᱫᱚ ᱱᱚᱣᱟ ᱵᱷᱟᱨᱚᱛ ᱫᱤᱥᱚᱢ ᱨᱮᱱᱟᱜ ᱡᱟᱦᱟᱸ ᱥᱟᱥᱚᱱ ᱠᱷᱚᱢᱚᱛᱟ, ᱱᱚᱣᱟ ᱠᱤᱱᱛᱩ ᱟᱡ ᱪᱮᱛᱟᱱ ᱨᱮ ᱥᱮ ᱟᱡ ᱪᱮᱛᱟᱱ ᱨᱮᱵᱚᱱ ᱞᱟᱫᱮ ᱠᱟᱜᱼᱟ ᱱᱚᱣᱟ ᱨᱮᱱᱟᱜ ᱤᱞᱮᱠᱥᱚᱱ᱾ ᱟᱨ ᱱᱚᱣᱟ ᱤᱫᱤ ᱠᱟᱛᱮ ᱟᱵᱚᱨᱮᱱ ᱟᱹᱫᱤᱵᱟᱹᱥᱤ ᱠᱚ, ᱟᱵᱚᱨᱮᱱ ᱥᱟᱱᱛᱟᱲ ᱠᱚ ᱪᱮᱫ ᱠᱚ ᱩᱭᱦᱟᱹᱨᱮᱜᱼᱟ, ᱱᱚᱣᱟ ᱢᱤᱫᱴᱟᱝ ᱟᱹᱰᱤ ᱢᱟᱨᱟᱝ ᱵᱷᱟᱭᱴᱟᱞ ᱩᱭᱦᱟᱹᱨ ᱨᱮᱱᱟᱜ ᱠᱟᱱᱟ᱾ ᱟᱵᱚ ᱥᱟᱱᱟᱢ ᱠᱚᱜᱮ ᱵᱚᱱ ᱵᱟᱰᱟᱭᱟ, ᱟᱵᱚ ᱟᱹᱫᱤᱵᱟᱹᱥᱤ, ᱟᱵᱚ ᱥᱟᱱᱛᱟᱲ ᱫᱚ ᱱᱤᱛ ᱦᱚᱸ ᱵᱤᱵᱷᱤᱱᱱᱚ ᱟᱵᱚᱣᱟᱜ ᱥᱟᱝᱵᱤᱫᱷᱟᱱᱤᱠ ᱚᱫᱷᱤᱠᱟᱨ ᱠᱷᱚᱱ ᱵᱚᱱ ᱵᱚᱧᱪᱤᱛᱚ ᱜᱮᱭᱟ᱾ ᱟᱨ ᱚᱱᱠᱟ ᱞᱮᱠᱟᱛᱮ ᱵᱤᱵᱷᱤᱱᱱᱚ ᱥᱚᱝᱜᱚᱴᱷᱚᱱ, ᱵᱤᱵᱷᱤᱱᱱᱚ ᱴᱚᱴᱷᱟ ᱨᱮ ᱱᱟᱜ ᱤᱥᱩ ᱮᱦᱚᱵ ᱠᱟᱛᱮ, ᱟᱵᱚᱣᱟᱜ ᱡᱟᱛᱤᱭᱚ ᱤᱥᱩ ᱮᱦᱚᱵ ᱠᱟᱛᱮ, ᱟᱵᱚᱣᱟᱜ ᱡᱟᱦᱟᱸ ᱨᱟᱡᱽᱡᱚ ᱠᱚᱨᱮᱱᱟᱜ ᱵᱤᱵᱷᱤᱱᱱᱚ ᱰᱤᱢᱟᱱᱰ ᱤᱫᱤ ᱠᱟᱛᱮ ᱟᱵᱚᱣᱟᱜ ᱞᱟᱜᱟᱛᱟᱨ ᱟᱱᱫᱳᱞᱚᱱ ᱢᱮᱱᱟᱜᱼᱟ᱾ ᱱᱚᱣᱟ ᱫᱚ ᱚᱥᱤᱠᱟᱹᱨ ᱨᱮᱱᱟᱜ ᱪᱮᱫ ᱦᱚᱸ ᱵᱟᱹᱱᱩᱜ ᱟᱱᱟ᱾ ᱡᱟᱦᱟᱸ ᱞᱮᱠᱟ ᱵᱮᱝᱜᱚᱞ ᱨᱮ, ᱵᱤᱦᱟᱨ ᱨᱮ, ᱩᱲᱤᱥᱥᱟ ᱨᱮ, ᱥᱟᱱᱟᱢ ᱴᱚᱴᱷᱟ ᱨᱮᱜᱮ ᱟᱵᱚᱣᱟᱜ ᱦᱚᱠ ᱟᱹᱭᱫᱟᱹᱨ ᱞᱟᱹᱜᱤᱫ ᱟᱵᱚᱨᱮᱱ ᱥᱟᱢᱟᱡᱤᱠ ᱥᱚᱝᱜᱚᱴᱷᱚᱱ ᱠᱚ ᱞᱮᱛᱟᱲ ᱠᱚ ᱟᱱᱫᱳᱞᱚᱱᱮᱜᱼᱟ, ᱥᱮᱠᱚ ᱞᱮᱛᱟᱲ ᱠᱚ ᱟᱱᱫᱳᱞᱚᱱ ᱟᱹᱜᱩᱭᱮᱜᱼᱟ, ᱥᱮᱠᱚ ᱟᱱᱫᱳᱞᱚᱱ ᱤᱫᱤᱭᱟ᱾ ᱱᱚᱣᱟ ᱠᱤᱱᱛᱩ ᱧᱮᱞ ᱟᱠᱟᱱᱟ᱾ ᱟᱨ ᱱᱚᱣᱟ ᱵᱚ ᱧᱮᱞ ᱟᱠᱟᱜᱼᱟ ᱡᱮ ᱱᱚᱜᱼᱚ ᱱᱚᱣᱟ ᱡᱟᱦᱟᱸ ᱟᱱᱫᱳᱞᱚᱱ, ᱟᱠᱚᱣᱟᱜ ᱞᱮᱛᱟᱲ ᱟᱱᱫᱳᱞᱚᱱ, ᱦᱚᱸᱜᱼᱚᱭ ᱵᱷᱳᱴ ᱵᱟᱪᱷᱱᱟᱣ ᱦᱩᱭ ᱞᱮᱱᱠᱷᱟᱱ ᱜᱮ ᱥᱮ ᱵᱷᱳᱴ ᱵᱟᱪᱷᱱᱟᱣ ᱮᱦᱚᱵ ᱞᱮᱱᱠᱷᱟᱱ ᱜᱮ ᱱᱚᱣᱟ ᱟᱱᱫᱳᱞᱚᱱ ᱠᱚᱫᱚ ᱡᱷᱚᱛᱚ ᱦᱟᱹᱯᱤᱫᱚᱜᱼᱟ᱾ ᱟᱨ ᱚᱱᱟ ᱢᱟᱲᱟᱝ ᱨᱮᱫᱚ ᱥᱮ ᱵᱷᱳᱴ ᱛᱟᱭᱚᱢ ᱫᱚ ᱟᱨᱦᱚᱸ ᱚᱱᱟ ᱟᱱᱫᱳᱞᱚᱱ ᱠᱚ ᱟᱱᱫᱳᱞᱚᱱ ᱨᱟᱠᱟᱵᱟ᱾ ᱢᱮᱱᱠᱷᱟᱱ ᱱᱚᱣᱟ ᱨᱮᱱᱟᱜ ᱞᱮᱛᱟᱲ ᱯᱨᱚᱥᱮᱥ ᱡᱮ ᱡᱟᱦᱟᱱᱟᱜ ᱰᱤᱢᱟᱱᱰ ᱤᱫᱤ ᱠᱟᱛᱮ ᱜᱮ ᱟᱹᱫᱤᱵᱟᱹᱥᱤᱭᱟᱜ, ᱪᱟᱦᱮ ᱥᱟᱨᱱᱟ ᱫᱷᱚᱨᱚᱢ, ᱪᱟᱦᱮ ᱟᱹᱫᱤᱵᱟᱹᱥᱤ ᱠᱚᱣᱟᱜ ᱠᱟᱥᱴ ᱥᱟᱨᱴᱤᱯᱷᱤᱠᱮᱴ ᱨᱮᱡᱚᱜ ᱠᱟᱱᱟ, ᱠᱩᱲᱢᱤ ᱠᱚᱠᱚ ᱮᱥᱴᱤᱜ ᱠᱟᱱᱟ, ᱱᱚᱣᱟ ᱤᱫᱤ ᱠᱟᱛᱮ ᱡᱟᱦᱟᱸ ᱞᱮᱠᱟ ᱟᱱᱫᱳᱞᱚᱱ ᱧᱮᱞᱚᱜᱼᱟ, ᱢᱮᱱᱠᱷᱟᱱ ᱱᱚᱣᱟ ᱠᱚ ᱡᱟᱦᱟᱸ ᱠᱷᱚᱱ ᱧᱟᱢᱚᱜᱼᱟ, ᱱᱚᱣᱟ ᱠᱚ ᱡᱟᱦᱟᱸ ᱠᱷᱚᱱ ᱧᱟᱢᱚᱜᱼᱟ, ᱪᱟᱦᱮ ᱥᱟᱨᱱᱟ ᱫᱷᱚᱨᱢᱮᱢ ᱞᱟᱹᱭ, ᱪᱟᱦᱮ ᱠᱩᱲᱢᱤ ᱠᱚ ᱵᱟᱠᱚ ᱮᱥᱴᱤ ᱦᱚᱪᱚᱣᱟ ᱱᱚᱣᱟ ᱫᱟᱹᱵᱤᱢ ᱞᱟᱹᱭ, ᱤᱱᱟᱹ ᱪᱷᱟᱰᱟ ᱦᱚᱸ ᱡᱟᱦᱟᱸ ᱟᱵᱚᱣᱟᱜ ᱢᱟᱱᱮ ᱨᱟᱡᱽᱡᱚ ᱞᱮᱵᱮᱞ ᱨᱮᱦᱚᱸ ᱡᱟᱦᱟᱸ ᱠᱚ ᱰᱤᱢᱟᱱᱰ, ᱡᱟᱦᱟᱸ ᱞᱮᱠᱟ ᱟᱵᱚᱣᱟᱜ ᱥᱟᱱᱛᱟᱲᱤ ᱯᱟᱹᱨᱥᱤ ᱛᱮ ᱥᱮ ᱱᱚᱣᱟ ᱚᱞᱪᱤᱠᱤ ᱞᱤᱯᱤ ᱛᱮ ᱯᱩᱨᱟᱹ ᱮᱛᱚᱦᱚᱵ ᱠᱷᱚᱱ ᱵᱤᱥᱥᱚᱵᱤᱫᱽᱫᱟᱞᱚᱭ ᱦᱟᱹᱵᱤᱡ ᱯᱨᱤᱛᱷᱚᱠ ᱡᱟᱦᱟᱸ ᱵᱳᱨᱰ ᱨᱮᱱᱟᱜ ᱫᱟᱹᱵᱤ, ᱡᱟᱦᱟᱸ ᱥᱤᱥᱴᱮᱢ ᱮᱰᱩᱠᱮᱥᱚᱱ ᱵᱳᱨᱰ, ᱱᱚᱣᱟ ᱠᱚ ᱡᱟᱦᱟᱸ ᱨᱮ ᱠᱟᱛᱷᱟ ᱨᱟᱠᱟᱵ ᱞᱮᱱᱠᱷᱟᱱ ᱱᱚᱣᱟ ᱠᱚ ᱦᱚᱠ ᱟᱹᱭᱫᱟᱹᱨ ᱟᱵᱚᱣᱟᱜ ᱟᱹᱫᱤᱵᱟᱹᱥᱤ ᱠᱚᱣᱟᱜ ᱯᱩᱨᱟᱹᱜᱼᱟ, ᱱᱚᱣᱟ ᱡᱟᱭᱜᱟ ᱠᱚᱨᱮ ᱫᱚ ᱟᱵᱚᱨᱮᱱ ᱟᱹᱫᱤᱵᱟᱹᱥᱤ ᱠᱚ, ᱟᱵᱚᱨᱮᱱ ᱥᱟᱱᱛᱟᱲ ᱠᱚ ᱱᱚᱣᱟ ᱪᱮᱛᱟᱱ ᱨᱮ ᱫᱷᱮᱭᱟᱱ ᱵᱟᱹᱱᱩᱜ ᱵᱚᱱᱟ᱾ ᱟᱵᱚ ᱫᱚ ᱱᱚᱣᱟ ᱵᱚᱱ ᱠᱷᱚᱡᱚᱜᱼᱟ ᱡᱮ ᱟᱵᱚᱣᱟᱜ ᱡᱟᱦᱟᱸ, ᱢᱟᱱᱮ ᱟᱵᱚᱣᱟᱜ ᱡᱟᱦᱟᱸ ᱥᱟᱥᱚᱱ ᱠᱷᱚᱢᱚᱛᱟ, ᱩᱱᱤ ᱡᱟᱦᱟᱸᱭ ᱵᱟᱝ ᱡᱟᱦᱟᱸᱭ ᱵᱚᱱ ᱮᱢ ᱜᱤᱰᱤᱭᱟᱭᱟ, ᱤᱱᱟᱹ ᱛᱟᱭᱚᱢ ᱵᱚᱱ ᱩᱭᱦᱟᱹᱨᱟ ᱟᱨ ᱩᱱᱤ ᱥᱟᱞᱟᱜ ᱵᱚᱱ ᱞᱟᱹᱲᱦᱟᱹᱭᱟ ᱡᱮ ᱟᱢ ᱱᱚᱣᱟ ᱫᱮᱱ, ᱟᱢ ᱱᱚᱣᱟ ᱫᱮᱱ᱾ ᱢᱮᱱᱠᱷᱟᱱ ᱱᱚᱣᱟ ᱤᱫᱤ ᱠᱟᱛᱮ ᱫᱚ ᱟᱵᱚᱣᱟᱜ ᱟᱜᱟᱢ ᱡᱟᱦᱟᱱᱟᱜ ᱩᱭᱦᱟᱹᱨ ᱟᱵᱚ ᱟᱹᱫᱤᱵᱟᱹᱥᱤ ᱠᱚ ᱵᱷᱤᱛᱤᱨ ᱨᱮ ᱵᱟᱝ ᱧᱮᱞ ᱟᱠᱟᱱᱟ ᱟᱨ ᱵᱟᱝ ᱧᱮᱞᱚᱜ ᱠᱟᱱᱟ᱾ ᱟᱵᱚ ᱱᱤᱛ ᱵᱚᱱ ᱧᱮᱞ ᱞᱮᱠᱷᱟᱱ ᱵᱚᱱ ᱵᱩᱡᱷᱟᱹᱣ ᱫᱟᱲᱮᱭᱟᱜᱼᱟ, ᱦᱚᱸᱜᱼᱚᱭ ᱱᱤᱛᱚᱜ ᱨᱟᱡᱽᱱᱳᱭᱛᱤᱠ ᱡᱟᱦᱟᱸ ᱵᱟᱛᱟᱵᱚᱨᱚᱱ, ᱡᱟᱦᱟᱸ ᱞᱳᱠᱥᱚᱵᱷᱟ ᱤᱞᱮᱠᱥᱚᱱ ᱨᱮᱱᱟᱜ ᱡᱟᱦᱟᱸ ᱟᱵᱚ ᱵᱤᱵᱷᱤᱱᱱᱚ ᱯᱟᱨᱴᱤ ᱠᱚ ᱟᱠᱚ ᱟᱠᱚ ᱞᱮᱠᱟᱛᱮ ᱟᱠᱚᱣᱟᱜ ᱡᱟᱦᱟᱸ ᱰᱤᱢᱟᱱᱰ ᱠᱚ ᱥᱟᱢᱟᱝ ᱮᱜᱼᱟ, ᱟᱠᱚ ᱟᱠᱚ ᱞᱮᱠᱟᱛᱮ ᱟᱠᱚᱣᱟᱜ ᱞᱳᱠᱥᱚᱵᱷᱟ ᱟᱱᱰᱟᱨ ᱨᱮ ᱵᱤᱵᱷᱤᱱᱱᱚ ᱤᱥᱩ ᱥᱟᱵ ᱨᱟᱠᱟᱵ ᱨᱮᱱᱟᱜ ᱠᱚ ᱨᱤᱠᱟᱹᱭᱮᱜᱼᱟ, ᱥᱟᱶᱛᱮ ᱮᱴᱟᱜ ᱮᱴᱟᱜ ᱡᱟᱦᱟᱱᱟᱜ᱾ ᱢᱮᱱᱠᱷᱟᱱ ᱱᱤᱛ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱟᱱᱫᱳᱞᱚᱱ, ᱡᱟᱦᱟᱸ ᱵᱚ ᱟᱱᱫᱳᱞᱚᱱ ᱟᱹᱜᱩᱭᱮᱜᱼᱟ, ᱵᱤᱵᱷᱤᱱᱱᱚ ᱥᱚᱝᱜᱚᱴᱷᱚᱱ ᱵᱚᱱ ᱟᱱᱫᱳᱞᱚᱱ ᱟᱹᱜᱩᱭᱮᱜᱼᱟ, ᱚᱱᱟ ᱤᱥᱩ ᱠᱚ ᱩᱱᱠᱩᱣᱟᱜ ᱚᱱᱟ ᱤᱥᱛᱟᱦᱟᱨ ᱨᱮ ᱡᱮ ᱟᱯᱮᱭᱟᱜ ᱱᱚᱣᱟ ᱞᱮ ᱮᱢᱟ ᱯᱮᱭᱟ, ᱟᱯᱮᱭᱟᱜ ᱪᱟᱦᱮ ᱮᱠᱵᱟᱨᱮ ᱢᱟᱱᱮ ᱯᱨᱟᱛᱷᱚᱢᱤᱠ ᱠᱷᱚᱱ ᱵᱤᱥᱥᱚᱵᱤᱫᱽᱫᱟᱞᱚᱭ ᱦᱟᱹᱵᱤᱡ ᱟᱯᱮᱭᱟᱜ ᱮᱰᱩᱠᱮᱥᱚᱱ ᱵᱳᱨᱰ ᱞᱮ ᱵᱮᱱᱟᱣᱟ, ᱤᱱᱟᱹ ᱪᱷᱟᱰᱟ ᱦᱚᱸ ᱟᱞᱮ ᱢᱟᱱᱮ ᱡᱟᱦᱟᱸ ᱯᱷᱮᱠ ᱮᱥᱴᱤ ᱥᱟᱨᱴᱤᱯᱷᱤᱠᱮᱴ ᱱᱚᱣᱟ ᱯᱩᱨᱟᱹ ᱞᱮ ᱵᱚᱱᱫᱚᱭᱟ᱾ ᱦᱚᱸᱜᱼᱚ ᱱᱚᱝᱠᱟᱱᱟᱜ ᱠᱟᱛᱷᱟ ᱚᱠᱚᱭ ᱯᱟᱨᱴᱤ ᱦᱚᱸ, ᱚᱠᱚᱭ ᱱᱮᱛᱟ ᱦᱚᱸ, ᱤᱱᱟᱹ ᱪᱷᱟᱰᱟ ᱦᱚᱸ ᱥᱟᱨᱱᱟ ᱫᱷᱚᱨᱚᱢ ᱠᱳᱰ ᱠᱚᱞᱚᱢ ᱞᱮ ᱮᱢᱟᱜᱼᱟ, ᱪᱟᱦᱮ ᱥᱟᱹᱨᱤ ᱫᱷᱚᱨᱚᱢ ᱠᱳᱰ ᱠᱚᱞᱚᱢ ᱞᱮ ᱮᱢᱟᱜᱼᱟ, ᱡᱟᱦᱟᱸ ᱜᱮ, ᱱᱚᱣᱟ ᱤᱫᱤ ᱠᱟᱛᱮ ᱫᱚ ᱚᱠᱚᱭ ᱱᱮᱛᱟ ᱦᱚᱸ, ᱚᱠᱚᱭ ᱯᱟᱨᱴᱤ ᱦᱚᱸ ᱵᱟᱠᱚ ᱨᱚᱲᱮᱜᱼᱟ᱾ ᱟᱨ ᱱᱚᱣᱟ ᱧᱮᱞ ᱠᱟᱛᱮ ᱦᱚᱸ ᱟᱵᱚᱨᱮᱱ ᱟᱹᱫᱤᱵᱟᱹᱥᱤ ᱠᱚ, ᱟᱵᱚᱨᱮᱱ ᱡᱟᱦᱟᱸᱭ ᱥᱚᱝᱜᱚᱴᱷᱚᱱ ᱠᱚ, ᱡᱟᱦᱟᱱᱟᱜ ᱩᱭᱦᱟᱹᱨ ᱫᱤᱥᱟᱹ ᱜᱮ ᱵᱟᱹᱱᱩᱜ ᱛᱟᱠᱚᱣᱟ, ᱥᱮ ᱵᱟᱝ ᱠᱚ ᱩᱭᱦᱟᱹᱨᱮᱫ ᱞᱮᱠᱟ ᱤᱧᱟᱹᱜ ᱢᱮᱫ ᱱᱚᱡᱚᱨ ᱛᱮᱫᱚ᱾ ᱦᱚᱭᱛᱚ ᱠᱚ ᱩᱭᱦᱟᱹᱨᱮᱫ ᱠᱷᱟᱱ ᱟᱯᱮ ᱠᱚᱢᱮᱱᱴ ᱯᱮ, ᱚᱠᱚᱭ ᱪᱮᱫ ᱠᱚ ᱩᱭᱦᱟᱹᱨᱮᱜᱼᱟ ᱚᱱᱟ ᱦᱚᱸ ᱠᱚᱢᱮᱱᱴ ᱯᱮ ᱡᱩᱫᱤ ᱯᱮ ᱵᱟᱰᱟᱭ ᱠᱷᱟᱱ᱾ ᱵᱟᱝᱠᱷᱟᱱ ᱤᱧᱟᱹᱜ ᱢᱮᱫ ᱞᱮᱠᱟ ᱛᱮᱫᱚ ᱡᱮ ᱩᱱᱠᱩ ᱫᱚ ᱪᱮᱫ ᱦᱚᱸ ᱵᱟᱠᱚ ᱩᱭᱦᱟᱹᱨᱮᱜᱼᱟ᱾ ᱦᱚᱸᱜᱼᱚᱭ ᱩᱱᱠᱩ ᱠᱚ ᱩᱭᱦᱟᱹᱨᱮᱜᱼᱟ ᱵᱷᱳᱴ ᱦᱤᱡᱩᱜ ᱠᱟᱱᱟ, ᱵᱷᱳᱴ ᱯᱟᱨᱚᱢᱚᱜᱼᱟ, ᱵᱷᱳᱴ ᱯᱟᱨᱚᱢ ᱞᱮᱱᱠᱷᱟᱱ ᱡᱟᱦᱟᱸᱭ ᱥᱚᱨᱠᱟᱨᱮ ᱵᱮᱱᱟᱜᱼᱟ, ᱡᱟᱦᱟᱸᱭ ᱥᱚᱨᱠᱟᱨ ᱵᱚ ᱫᱟᱲᱮᱭᱟᱭᱟ, ᱱᱚᱣᱟ ᱵᱷᱟᱨᱚᱛ ᱨᱮᱱᱟᱜ ᱯᱨᱚᱫᱷᱟᱱ ᱢᱚᱱᱛᱨᱤ ᱨᱮᱵᱚᱱ ᱫᱩᱲᱩᱵᱮᱭᱟ, ᱥᱮ ᱡᱟᱦᱟᱸᱭ ᱥᱚᱨᱠᱟᱨ ᱢᱮᱡᱚᱨᱤᱴᱤ ᱯᱟᱨᱥᱮᱱ ᱧᱟᱢ ᱠᱟᱛᱮ ᱱᱚᱣᱟ ᱵᱷᱟᱨᱚᱛ ᱫᱤᱥᱚᱢ ᱪᱟᱪᱞᱟᱣ ᱨᱮᱱᱟᱜ ᱚᱫᱷᱤᱠᱟᱨ ᱵᱚᱱ ᱮᱢᱟᱭᱟ, ᱩᱱᱤ ᱴᱷᱮᱱ ᱟᱫᱚ ᱵᱚᱱ ᱟᱱᱫᱳᱞᱚᱱᱟ ᱟᱨ ᱵᱚᱱ ᱠᱚᱭᱟ, "ᱫᱮᱱ ᱮᱢᱟᱞᱮᱢ, ᱫᱮᱱ ᱮᱢᱟᱞᱮᱢ᱾" ᱢᱮᱱᱠᱷᱟᱱ ᱚᱱᱟ ᱢᱟᱲᱟᱝ ᱨᱮ ᱡᱟᱦᱟᱸ ᱥᱚᱢᱚᱭ ᱟᱭᱟᱜ ᱩᱭᱤᱠ ᱯᱚᱭᱮᱱᱴ ᱠᱟᱱᱟ, ᱡᱟᱦᱟᱸ ᱟᱵᱚᱭ ᱥᱳᱥᱚᱱᱮᱫ ᱵᱚᱱᱟ, ᱡᱟᱦᱟᱸ ᱥᱚᱢᱚᱭ ᱟᱭᱟᱜ ᱩᱭᱤᱠ ᱯᱚᱭᱮᱱᱴ ᱠᱟᱱᱟ, ᱚᱱᱟ ᱥᱚᱢᱚᱭ ᱫᱚ ᱟᱵᱚ ᱵᱟᱵᱚ ᱟᱜᱷᱟᱛᱟ᱾ ᱱᱚᱣᱟ ᱠᱤᱱᱛᱩ ᱟᱵᱚ ᱵᱚ ᱧᱮᱞ ᱟᱠᱟᱫᱼᱟ ᱥᱮᱵᱚᱱ ᱧᱮᱞ ᱟᱹᱜᱩᱭᱮᱫᱼᱟ, ᱠᱚᱱᱴᱤᱱᱤᱭᱩ ᱱᱚᱣᱟ ᱦᱩᱭ ᱦᱤᱡᱩᱜ ᱠᱟᱱᱟ᱾ ᱵᱷᱳᱴ ᱤᱫᱤ ᱠᱟᱛᱮ ᱟᱵᱚ ᱟᱹᱫᱤᱵᱟᱹᱥᱤ ᱠᱚ ᱴᱚᱴᱷᱟ ᱨᱮ ᱠᱳᱱᱳ ᱡᱟᱜᱚᱨᱚᱱ ᱵᱟᱹᱱᱩᱜ ᱟᱱᱟ᱾ ᱵᱷᱳᱴ ᱫᱚᱠᱚ ᱮᱢᱟ, ᱵᱷᱳᱴ ᱤᱫᱤ ᱠᱟᱛᱮ ᱡᱟᱜᱚᱨᱚᱱ ᱫᱚ ᱱᱚᱣᱟ ᱠᱟᱱ ᱛᱟᱠᱚᱣᱟ ᱡᱮ ᱵᱷᱳᱴ ᱦᱮᱡ ᱞᱮᱱᱠᱷᱟᱱ ᱵᱤᱵᱷᱤᱱᱱᱚ ᱯᱟᱨᱴᱤ ᱠᱚᱠᱚ ᱦᱤᱡᱩᱜᱼᱟ ᱟᱛᱳ ᱚᱲᱟᱜ ᱨᱮ, ᱟᱨ ᱟᱛᱳ ᱚᱲᱟᱜ ᱨᱮ ᱦᱮᱡ ᱠᱟᱛᱮ ᱚᱠᱚᱭ ᱫᱚ ᱯᱷᱤᱥᱴᱤ ᱮᱢᱟ, ᱚᱠᱚᱭ ᱫᱚ ᱡᱮᱞ ᱪᱟᱠᱷᱱᱟ, ᱚᱠᱚᱭ ᱫᱚ ᱦᱟᱺᱰᱤ, ᱚᱠᱚᱭ ᱫᱚ ᱯᱟᱹᱣᱨᱟᱹ, ᱱᱚᱣᱟ ᱮᱢᱟ, ᱫᱚᱢᱮ ᱠᱷᱩᱥᱤ᱾ ᱢᱮᱱᱠᱷᱟᱱ ᱟᱹᱫᱤᱵᱟᱹᱥᱤ ᱠᱚᱣᱟᱜ ᱮᱡᱮᱱᱰᱟ ᱤᱫᱤ ᱠᱟᱛᱮ ᱫᱚ ᱚᱠᱚᱭ ᱦᱚᱸ ᱱᱚᱣᱟ ᱥᱚᱢᱚᱭ ᱫᱚ ᱡᱷᱚᱛᱚ ᱢᱟᱱᱮ ᱩᱭᱦᱟᱹᱨ ᱜᱮ ᱵᱟᱠᱚ ᱩᱭᱦᱟᱹᱨᱮᱜᱼᱟ ᱡᱮ ᱟᱹᱫᱤᱵᱟᱹᱥᱤ ᱠᱚᱣᱟᱜ ᱱᱚᱣᱟ ᱟᱱᱫᱳᱞᱚᱱ ᱥᱮ ᱱᱩᱭ ᱱᱮᱛᱟ, ᱱᱩᱭ ᱯᱟᱨᱴᱤ ᱟᱵᱚᱣᱟᱜ ᱱᱚᱣᱟ ᱰᱤᱢᱟᱱᱰ ᱮ ᱥᱟᱢᱟᱝ ᱮᱜᱼᱟ ᱥᱮ ᱵᱟᱝ, ᱱᱚᱣᱟ ᱤᱫᱤ ᱠᱟᱛᱮ ᱫᱚ ᱮᱠᱮᱵᱟᱨᱮ ᱵᱟᱠᱚ ᱨᱚᱲᱮᱜᱼᱟ᱾ ᱢᱟᱱᱮ ᱵᱷᱳᱴ ᱤᱫᱤ ᱠᱟᱛᱮ ᱜᱮ ᱟᱵᱚᱨᱮᱱ ᱟᱹᱫᱤᱵᱟᱹᱥᱤ ᱠᱚ ᱢᱟᱱᱮ ᱩᱭᱦᱟᱹᱨ ᱵᱷᱟᱵᱽᱱᱟ ᱜᱮ ᱵᱟᱹᱱᱩᱜ ᱛᱟᱠᱚ ᱞᱮᱠᱟ ᱤᱧᱟᱹᱜ ᱵᱩᱡᱷᱟᱹᱣ ᱛᱮᱫᱚ᱾ ᱩᱱᱠᱩ ᱫᱚ ᱵᱷᱳᱴ ᱮᱢ ᱦᱩᱭᱩᱜᱼᱟ, ᱮᱢ ᱦᱩᱭᱩᱜᱼᱟ, ᱱᱩᱭ ᱯᱟᱨᱴᱤ ᱞᱮ ᱮᱢ ᱟᱹᱜᱩ ᱠᱟᱣᱫᱮᱭᱟ, ᱮᱢᱟᱭᱟᱞᱮ᱾ ᱪᱮᱫᱟᱜ ᱞᱮ ᱮᱢᱟᱭᱟ? ᱪᱮᱫ ᱮᱢ, ᱩᱱᱤ ᱠᱤ ᱥᱟᱹᱨᱤᱜᱮ ᱮᱢ ᱨᱮᱱᱟᱜ ᱡᱳᱜᱽᱜᱚ ᱠᱟᱱᱟ? ᱩᱱᱤ ᱪᱮᱫ ᱮ ᱮᱢᱟ ᱞᱮᱭᱟ ᱮᱢᱟᱭ ᱠᱷᱟᱱ ᱞᱮ? ᱥᱮ ᱪᱮᱫ ᱮᱢ ᱮᱢᱟ ᱞᱮᱭᱟ ᱟᱢ ᱵᱷᱳᱴ ᱞᱮ ᱮᱢᱟᱢᱟ? ᱱᱚᱝᱠᱟᱱᱟᱜ ᱠᱩᱠᱞᱤ ᱨᱮᱱᱟᱜ ᱟᱵᱚ ᱵᱷᱤᱛᱤᱨ ᱨᱮ, ᱟᱵᱚ ᱟᱹᱫᱤᱵᱟᱹᱥᱤ ᱠᱚ ᱵᱷᱤᱛᱤᱨ ᱨᱮ, ᱨᱟᱡᱽᱱᱳᱭᱛᱤᱠ ᱱᱮᱛᱟ ᱠᱚ ᱱᱚᱝᱠᱟᱱᱟᱜ ᱠᱩᱠᱞᱤ ᱨᱮᱱᱟᱜ ᱟᱵᱚᱣᱟᱜ ᱫᱟᱲᱮ ᱱᱤᱛ ᱦᱚᱸ ᱟᱹᱣᱨᱤ ᱵᱚᱱ ᱟᱨᱡᱟᱣᱟ ᱥᱮ ᱵᱟᱵᱚᱱ ᱞᱟᱹᱭᱮᱜᱼᱟ, ᱱᱚᱣᱟ ᱠᱤᱱᱛᱩ ᱵᱟᱝ ᱧᱮᱞᱚᱜ ᱠᱟᱱᱟ᱾ ᱟᱢ ᱪᱮᱫᱟᱜ ᱞᱮ ᱮᱢᱟᱢᱟ ᱵᱷᱳᱴ? ᱱᱚᱣᱟ ᱠᱤᱱᱛᱩ ᱟᱵᱚ ᱵᱷᱤᱛᱤᱨ ᱨᱮ ᱧᱮᱞᱚᱜ ᱠᱟᱱᱟ᱾ ᱟᱨ ᱟᱵᱚ ᱱᱚᱣᱟ ᱴᱩᱠᱩᱱ ᱯᱩᱥᱴᱟᱹᱣ ᱜᱮᱭᱟ, ᱟᱵᱚᱣᱟᱜ ᱱᱚᱣᱟ ᱵᱷᱳᱴ ᱥᱮ ᱱᱚᱣᱟ ᱵᱷᱳᱴ ᱥᱟᱞᱟᱜ ᱟᱹᱫᱤᱵᱟᱹᱥᱤ ᱠᱚᱣᱟᱜ ᱡᱚᱱᱚᱲᱟᱣ ᱫᱚ ᱱᱚᱝᱠᱟ ᱧᱮᱞᱚᱜ ᱠᱟᱱᱟ, ᱵᱷᱳᱴ ᱥᱟᱞᱟᱜ ᱟᱹᱫᱤᱵᱟᱹᱥᱤ ᱠᱚᱣᱟᱜ ᱡᱚᱲᱟᱣ ᱫᱚ ᱵᱷᱳᱴ ᱦᱩᱭ ᱞᱮᱱᱠᱷᱟᱱ ᱜᱮ ᱟᱹᱫᱤᱵᱟᱹᱥᱤᱭᱟᱜ ᱟᱛᱳ ᱚᱲᱟᱜ ᱨᱮ ᱡᱮᱞ, ᱪᱟᱠᱷᱱᱟ, ᱦᱟᱺᱰᱤ, ᱯᱟᱹᱣᱨᱟᱹ ᱱᱚᱣᱟ ᱠᱚ ᱮᱵᱷᱮᱞᱮᱵᱮᱞᱚᱜᱼᱟ, ᱢᱟᱱᱮ ᱠᱚ ᱧᱟᱢᱟ ᱥᱮᱵᱚᱱ ᱧᱟᱢᱟ, ᱱᱚᱣᱟ ᱵᱚᱱ ᱩᱭᱦᱟᱹᱨ ᱠᱟᱜᱼᱟ᱾ ᱟᱨ ᱵᱷᱳᱴ ᱛᱟᱭᱚᱢ 5 ᱥᱮᱨᱢᱟ ᱨᱮᱸᱜᱮᱡ ᱛᱮᱵᱚ ᱛᱟᱦᱮᱱᱟ, ᱨᱮᱸᱜᱮᱡ ᱛᱮᱵᱚᱱ ᱟᱱᱫᱳᱞᱚᱱᱟ᱾ ᱥᱚᱡᱷᱮ ᱠᱟᱛᱷᱟ ᱛᱮ, ᱟᱵᱚᱣᱟᱜ ᱦᱚᱠ ᱟᱹᱭᱫᱟᱹᱨ ᱞᱟᱹᱜᱤᱫ ᱦᱟᱱᱟ ᱦᱚᱨ ᱵᱚᱱ ᱡᱟᱸᱜᱮᱭᱟ, ᱦᱟᱱᱟ ᱚᱯᱷᱤᱥ ᱵᱚᱱ ᱡᱟᱸᱜᱮᱭᱟ, ᱱᱚᱣᱟ ᱠᱚ ᱟᱵᱚ ᱨᱮᱸᱜᱮᱡ ᱛᱮᱵᱚᱱ ᱠᱟᱹᱢᱤᱭᱟ ᱟᱨ ᱵᱚᱱ ᱞᱟᱹᱭᱟ, "ᱥᱚᱨᱠᱟᱨ ᱵᱟᱭ ᱮᱢᱟ ᱞᱮ ᱠᱟᱱᱟ, ᱥᱚᱨᱠᱟᱨ ᱵᱟᱭ ᱮᱢᱟ ᱞᱮ ᱠᱟᱱᱟ᱾" ᱡᱚᱠᱷᱚᱱ ᱟᱡᱟᱜ ᱡᱷᱚᱛᱚ ᱠᱷᱚᱱ ᱱᱮᱜᱮᱴᱤᱵᱷ ᱯᱚᱭᱮᱱᱴ ᱠᱟᱱᱟ ᱵᱷᱳᱴ ᱨᱮ, ᱡᱚᱠᱷᱚᱱ ᱟᱡ ᱮᱢ ᱫᱟᱲᱮᱭᱟᱜᱼᱟᱭ, ᱮᱢᱚᱜ ᱟᱹᱧ ᱱᱚᱣᱟ ᱠᱟᱛᱷᱟᱭ ᱨᱚᱲ ᱫᱟᱲᱮᱭᱟᱜᱼᱟ, ᱩᱱᱤ ᱟᱭᱟᱜ ᱢᱚᱪᱟᱛᱮ ᱱᱚᱝᱠᱟᱱᱟᱜ ᱠᱟᱛᱷᱟ ᱵᱟᱵᱚ ᱨᱚᱲ ᱩᱰᱩᱠ ᱦᱚᱪᱚ ᱫᱟᱲᱮᱭᱟᱜᱼᱟ ᱟᱵᱚᱣᱟᱜ ᱯᱮᱥᱟᱨ ᱛᱮ᱾ ᱠᱟᱨᱚᱱ ᱟᱵᱚᱣᱟᱜ ᱫᱚ ᱩᱭᱦᱟᱹᱨ ᱜᱮ ᱵᱟᱹᱱᱩᱜ ᱟᱱᱟ ᱡᱮ ᱟᱵᱚᱣᱟᱜ ᱦᱚᱠ ᱟᱹᱭᱫᱟᱹᱨ ᱫᱚ ᱟᱵᱚ ᱛᱤᱱ ᱡᱚᱦᱚᱜ ᱵᱚᱱ ᱧᱟᱢᱟ, ᱪᱮᱫ ᱞᱮᱠᱟᱛᱮ ᱵᱚᱱ ᱧᱟᱢᱟ, ᱱᱚᱣᱟ ᱩᱭᱦᱟᱹᱨ ᱵᱷᱟᱵᱽᱱᱟ ᱜᱮ ᱟᱵᱚ ᱵᱷᱤᱛᱤᱨ ᱨᱮ ᱡᱟᱹᱱᱤᱡ ᱵᱟᱹᱱᱩᱜ ᱟᱱᱟ, ᱱᱚᱣᱟ ᱤᱧᱟᱹᱜ ᱩᱭᱦᱟᱹᱨ ᱠᱟᱱᱟ᱾ ᱟᱵᱚ ᱥᱟᱱᱟᱢ ᱠᱚ ᱟᱯᱮ ᱠᱚᱴᱷᱮᱱ ᱤᱧᱟᱹᱜ ᱱᱮᱦᱚᱨ ᱠᱟᱱᱟ ᱱᱚᱣᱟ, ᱡᱮ ᱟᱵᱚ ᱵᱚᱱ ᱟᱵᱚᱣᱟᱜ ᱟᱹᱫᱤᱵᱟᱹᱥᱤ ᱠᱚᱣᱟᱜ ᱡᱟᱦᱟᱸ ᱦᱚᱠ ᱟᱹᱭᱫᱟᱹᱨ ᱞᱟᱹᱜᱤᱫ ᱟᱵᱚ ᱵᱚᱱ ᱰᱤᱢᱟᱱᱰ ᱮᱜᱼᱟ, ᱡᱟᱦᱟᱸ ᱰᱤᱢᱟᱱᱰ ᱠᱟᱛᱮᱫ ᱟᱵᱚ ᱯᱨᱚᱛᱮᱠ ᱫᱤᱱ, ᱯᱨᱚᱛᱮᱠ ᱫᱤᱱ ᱵᱤᱵᱷᱤᱱᱱᱚ ᱴᱚᱴᱷᱟ ᱨᱮ ᱟᱵᱚᱣᱟᱜ ᱟᱹᱫᱤᱵᱟᱹᱥᱤ ᱦᱩᱭᱟᱹᱛᱮ ᱟᱵᱚᱨᱮᱱ ᱵᱤᱵᱷᱤᱱᱱᱚ ᱥᱟᱢᱟᱡᱤᱠ ᱥᱚᱝᱜᱚᱴᱷᱚᱱ ᱠᱚᱠᱚ ᱟᱱᱫᱳᱞᱚᱱᱮᱜᱼᱟ᱾ ᱥᱟᱢᱟᱡᱤᱠ ᱦᱩᱭᱩᱜ, ᱡᱟᱦᱟᱱᱟᱜ ᱥᱚᱝᱜᱚᱴᱷᱚᱱ ᱜᱮ ᱦᱩᱭᱩᱜ, ᱜᱟᱶᱛᱟ ᱦᱩᱭᱩᱜ, ᱥᱟᱱᱟᱢ ᱠᱚᱠᱚ ᱟᱱᱫᱳᱞᱚᱱᱮᱜᱼᱟ᱾ ᱢᱮᱱᱠᱷᱟᱱ ᱵᱷᱳᱴ ᱥᱚᱢᱚᱭ ᱫᱚ ᱪᱮᱫᱟᱜ ᱵᱚᱱ, ᱢᱟᱱᱮ, ᱛᱷᱤᱨ ᱠᱚᱜ ᱠᱟᱱᱟ? ᱪᱟᱦᱮ ᱠᱤ ᱚᱱᱟ ᱦᱟᱺᱰᱤ ᱯᱟᱹᱣᱨᱟᱹ ᱞᱳᱵᱷ ᱛᱮ ᱟᱵᱚ ᱵᱚᱱ ᱛᱷᱤᱨ ᱠᱚᱜ ᱠᱟᱱᱟ, ᱪᱟᱦᱮ ᱠᱤ ᱟᱵᱚ ᱟᱨᱦᱚᱸ ᱡᱟᱦᱟᱱᱟᱜ ᱠᱟᱨᱚᱱ ᱛᱮᱵᱚᱱ ᱛᱷᱤᱨ ᱠᱚᱜ ᱠᱟᱱᱟ, ᱱᱚᱣᱟ ᱠᱤᱱᱛᱩ ᱟᱹᱰᱤ ᱢᱟᱨᱟᱝ ᱟᱵᱚ ᱴᱷᱮᱱ ᱠᱩᱠᱞᱤ ᱠᱟᱱᱟ᱾ ᱪᱮᱫᱟᱜ ᱵᱚᱱ ᱛᱷᱤᱨ ᱠᱚᱜ ᱠᱟᱱᱟ? ᱮᱴᱟᱜ ᱮᱴᱟᱜ ᱥᱚᱢᱚᱭ ᱡᱟᱦᱟᱸ ᱞᱮᱠᱟ ᱧᱮᱞᱚᱜᱼᱟ, ᱰᱤᱮᱢ ᱰᱮᱯᱩᱴᱮᱥᱚᱱ, ᱦᱟᱱᱟ ᱰᱤᱢᱟᱱᱰ ᱤᱫᱤ ᱠᱟᱛᱮ, ᱱᱚᱣᱟ ᱰᱤᱢᱟᱱᱰ ᱤᱫᱤ ᱠᱟᱛᱮ, ᱟᱭᱥᱤ ᱥᱮᱱ, ᱥᱟᱱᱟᱢ ᱠᱚᱴᱷᱮᱱ, ᱯᱨᱚᱥᱟᱥᱚᱱᱤᱠ ᱵᱤᱵᱷᱟᱜᱽ ᱠᱚᱴᱷᱮᱱ ᱨᱚᱯᱚᱲ ᱡᱮ ᱱᱚᱣᱟ ᱰᱤᱢᱟᱱᱰ ᱦᱩᱭᱩᱜ ᱛᱟᱞᱮ ᱢᱟ, ᱦᱟᱱᱟ ᱦᱩᱭᱩᱜ ᱛᱟᱞᱮ ᱢᱟ᱾ ᱢᱮᱱᱠᱷᱟᱱ ᱵᱷᱳᱴ ᱢᱟᱲᱟᱝ ᱨᱮᱫᱚ ᱟᱵᱚᱨᱮᱱ ᱱᱮᱛᱟ ᱠᱚ, ᱡᱟᱦᱟᱸᱭ ᱱᱮᱛᱟ ᱠᱚᱠᱚ ᱛᱤᱸᱜᱩᱱ ᱠᱟᱱᱟ, ᱡᱟᱦᱟᱸᱭ ᱯᱟᱨᱴᱤ ᱞᱮᱠᱟ ᱛᱮᱜᱮ ᱠᱚ ᱛᱤᱸᱜᱩ ᱦᱚᱪᱚᱣᱟᱱ, ᱩᱱᱠᱩ ᱪᱮᱫᱟᱜ ᱩᱱᱠᱩᱣᱟᱜ ᱢᱚᱪᱟᱛᱮ ᱚᱱᱟ ᱠᱟᱛᱷᱟ ᱵᱟᱵᱚ ᱨᱚᱲ ᱩᱰᱩᱠ ᱦᱚᱪᱚ ᱫᱟᱲᱮᱭᱟᱜ ᱠᱟᱱᱟ? ᱱᱚᱣᱟ ᱠᱤᱱᱛᱩ ᱵᱩᱡᱷᱟᱹᱣ ᱨᱮᱱᱟᱜ ᱠᱟᱱᱟ᱾ ᱡᱚᱛᱚ ᱫᱤᱱ ᱩᱱᱠᱩ ᱵᱟᱵᱚᱱ ᱮᱠᱥᱯᱳᱡᱽ ᱫᱟᱲᱮᱭᱟᱠᱚᱣᱟ, ᱩᱱᱠᱩᱣᱟᱜ ᱢᱚᱪᱟᱛᱮ ᱚᱱᱟ ᱠᱟᱛᱷᱟ ᱵᱟᱵᱚᱱ ᱨᱚᱲ ᱩᱰᱩᱠ ᱦᱚᱪᱚ ᱫᱟᱲᱮᱭᱟᱜᱼᱟ, ᱛᱚᱛᱠᱷᱚᱱ ᱟᱵᱚ ᱫᱚ ᱱᱚᱜᱼᱚ ᱱᱚᱣᱟ 5 ᱵᱚᱪᱷᱚᱨ ᱦᱤᱡᱩᱜ ᱠᱟᱱ, ᱚᱱᱟ ᱪᱷᱟᱰᱟ ᱟᱨᱦᱚᱸ 5 ᱵᱚᱪᱷᱚᱨ ᱦᱤᱡᱩᱜᱼᱟ, ᱚᱱᱟ ᱪᱷᱟᱰᱟ ᱟᱨᱦᱚᱸ 5 ᱵᱚᱪᱷᱚᱨ ᱦᱤᱡᱩᱜᱼᱟ, ᱱᱚᱣᱟ ᱞᱮᱛᱟᱲ ᱢᱤᱫᱴᱟᱝ ᱟᱱᱫᱳᱞᱚᱱ ᱜᱮ ᱟᱵᱚ ᱥᱟᱨᱟ ᱡᱤᱭᱚᱱᱮ ᱢᱟᱱᱮ ᱡᱚᱢ ᱛᱟᱵᱚᱱᱟ, ᱥᱟᱹᱨᱤ ᱠᱟᱛᱷᱟ ᱞᱟᱹᱭ ᱞᱮᱠᱷᱟᱱ ᱢᱤᱫᱴᱟᱝ ᱯᱩᱨᱩᱥ ᱮ ᱡᱚᱢ ᱛᱟᱵᱚᱱᱟ ᱥᱮ ᱪᱟᱵᱟᱭ ᱛᱟᱵᱚᱱᱟ, ᱱᱚᱣᱟ ᱠᱤᱱᱛᱩ ᱠᱷᱤᱭᱟᱹᱞ ᱨᱮᱱᱟᱜ ᱠᱟᱱᱟ᱾ ᱟᱵᱚᱣᱟᱜ ᱨᱟᱡᱽᱱᱳᱭᱛᱤᱠ ᱥᱚᱪᱮᱛᱚᱱᱚᱛᱟ ᱫᱚᱨᱠᱟᱨ ᱠᱟᱱᱟ, ᱟᱨ ᱱᱚᱣᱟ ᱟᱵᱚ ᱴᱷᱮᱱ ᱵᱟᱹᱱᱩᱜ ᱟᱱᱟ, ᱱᱚᱣᱟ ᱠᱤᱱᱛᱩ ᱵᱮᱱᱟᱣ ᱨᱟᱠᱟᱵ ᱨᱮᱱᱟᱜ ᱫᱚᱨᱠᱟᱨ ᱠᱟᱱᱟ᱾ ᱟᱵᱚ ᱵᱷᱳᱴ ᱵᱚᱱ ᱮᱢᱟᱭᱟ, ᱪᱮᱫᱟᱜ ᱵᱚᱱ ᱮᱢᱟᱭᱟ? ᱟᱹᱰᱤ ᱦᱚᱲ ᱠᱚ ᱞᱟᱹᱭᱟ, ᱚᱠᱚᱭ ᱦᱚᱸ ᱵᱷᱳᱴ ᱵᱟᱵᱚ ᱮᱢᱟ ᱠᱚᱣᱟ᱾ ᱱᱚᱣᱟ ᱠᱟᱛᱷᱟ ᱦᱚᱸ ᱟᱹᱰᱤ ᱵᱟᱹᱲᱤᱡ ᱜᱮᱭᱟ, ᱮᱲᱮ ᱜᱮᱭᱟ, ᱵᱟᱝ ᱱᱟᱯᱟᱭ ᱜᱮᱭᱟ᱾ ᱱᱚᱣᱟ ᱠᱟᱛᱷᱟ ᱨᱮᱱᱟᱜ ᱠᱳᱱᱳ ᱵᱷᱚᱵᱤᱥᱥᱚᱛ ᱵᱟᱹᱱᱩᱜ ᱟᱱᱟ ᱟᱹᱫᱤᱵᱟᱹᱥᱤ ᱠᱚᱣᱟᱜ, ᱤᱧᱟᱹᱜ ᱧᱮᱞᱛᱮ᱾ ᱟᱯᱮ ᱥᱟᱱᱟᱢ ᱠᱚᱴᱷᱮᱱ ᱤᱧᱟᱹᱜ ᱱᱮᱦᱚᱨ, ᱟᱵᱚ ᱱᱚᱣᱟ ᱵᱷᱤᱰᱤᱭᱳ ᱛᱟᱞᱟᱛᱮ ᱟᱯᱮ ᱠᱚᱢᱮᱱᱴ ᱯᱮ, ᱤᱧᱟᱹᱜ ᱡᱟᱦᱟᱸ ᱵᱤᱪᱟᱹᱨ, ᱤᱧᱟᱹᱜ ᱡᱟᱦᱟᱸ ᱢᱚᱱᱮ ᱨᱮᱱᱟᱜ ᱠᱟᱛᱷᱟ ᱡᱟᱦᱟᱸ ᱥᱚᱫᱚᱨ ᱠᱮᱜᱼᱟ ᱟᱯᱮ ᱠᱚᱴᱷᱮᱱ, ᱱᱚᱣᱟ ᱡᱩᱠᱛᱤ ᱥᱚᱝᱜᱚᱛᱚ ᱥᱮ ᱵᱟᱝᱟ? ᱡᱩᱫᱤ ᱵᱟᱝᱠᱷᱟᱱ ᱪᱮᱫᱟᱜ ᱵᱟᱝᱟ? ᱱᱚᱣᱟ ᱟᱯᱮ ᱱᱤᱦᱟᱹᱛ ᱜᱮ ᱠᱚᱢᱮᱱᱴ ᱯᱮ᱾ ᱤᱧᱟᱹᱜ ᱞᱟᱹᱭ ᱨᱮᱱᱟᱜ ᱠᱟᱛᱷᱟ ᱫᱚ ᱱᱚᱣᱟ ᱠᱟᱱᱟ ᱡᱮ ᱟᱵᱚ 5 ᱵᱚᱪᱷᱚᱨ ᱵᱚᱱ ᱟᱱᱫᱳᱞᱚᱱᱟ, ᱥᱟᱨᱟ ᱵᱚᱪᱷᱚᱨ ᱵᱚᱱ ᱟᱱᱫᱳᱞᱚᱱᱟ, ᱢᱮᱱᱠᱷᱟᱱ ᱵᱷᱳᱴ ᱢᱟᱲᱟᱝ ᱨᱮᱫᱚ ᱪᱮᱫᱟᱜ ᱵᱟᱵᱚ ᱩᱭᱦᱟᱹᱨᱟ ᱥᱮ ᱪᱮᱫᱟᱜ ᱱᱚᱝᱠᱟᱱᱟᱜ ᱯᱮᱥᱟᱨ ᱵᱟᱵᱚ ᱮᱢᱟ ᱠᱚᱣᱟ ᱱᱮᱛᱟ ᱠᱚ, ᱡᱮ ᱞᱟᱹᱭ ᱛᱮᱠᱚ ᱵᱟᱫᱽᱫᱷᱚᱜ ᱢᱟ ᱡᱮ ᱦᱮᱸ, ᱟᱯᱮᱭᱟᱜ ᱱᱚᱣᱟ ᱰᱤᱢᱟᱱᱰ ᱞᱮ ᱥᱟᱠᱥᱮᱥᱟ, ᱱᱚᱣᱟ ᱰᱤᱢᱟᱱᱰ ᱞᱮ ᱯᱮᱨᱮᱡ ᱯᱩᱨᱟᱹᱣᱟ? ᱱᱚᱝᱠᱟᱱᱟᱜ ᱠᱟᱛᱷᱟ ᱪᱮᱫᱟᱜ ᱞᱟᱹᱭ ᱛᱮ ᱵᱟᱵᱚᱱ ᱵᱟᱫᱽᱫᱷᱚ ᱠᱚᱣᱟ? ᱩᱱᱟᱹᱜ ᱜᱮᱵᱚᱱ ᱢᱟᱱᱮ ᱫᱩᱨᱵᱚᱞ ᱜᱮᱭᱟ? ᱩᱱᱟᱹᱜ ᱜᱮ ᱠᱤ ᱵᱟᱵᱚ ᱫᱟᱲᱮᱭᱟᱜᱼᱟ? ᱟᱵᱚ ᱥᱟᱱᱟᱢ ᱠᱚ ᱠᱚᱢᱮᱱᱴ ᱛᱟᱵᱚᱱ ᱯᱮ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱱᱚᱣᱟ ᱦᱩᱰᱤᱧ ᱢᱟᱪᱷᱟ ᱵᱷᱤᱰᱤᱭᱳ, ᱤᱱᱟᱹ ᱛᱟᱭᱚᱢ ᱱᱮᱠᱥᱴ ᱱᱚᱣᱟ ᱨᱟᱡᱽᱱᱳᱭᱛᱤᱠ ᱤᱫᱤ ᱠᱟᱛᱮ, ᱱᱚᱣᱟ ᱞᱮᱛᱟᱲ ᱱᱚᱜᱼᱚᱭ ᱡᱟᱦᱟᱸ ᱞᱳᱠᱥᱚᱵᱷᱟ ᱠᱚ ᱦᱤᱡᱩᱜ ᱠᱟᱱᱟ, ᱱᱚᱣᱟ ᱤᱫᱤ ᱠᱟᱛᱮ ᱵᱤᱵᱷᱤᱱᱱᱚ ᱴᱚᱴᱷᱟ ᱨᱮᱱᱟᱜ ᱟᱵᱚ ᱥᱚᱢᱤᱠᱚᱨᱚᱱ ᱪᱮᱫ ᱪᱤᱠᱟᱹ ᱫᱟᱲᱮᱭᱟᱜᱼᱟ, ᱱᱚᱣᱟ ᱨᱮ ᱪᱮᱫ ᱯᱷᱮᱠᱴᱚᱜ ᱠᱟᱱᱟ ᱟᱨ ᱟᱹᱫᱤᱵᱟᱹᱥᱤ ᱠᱚᱣᱟᱜ ᱩᱭᱦᱟᱹᱨ ᱵᱷᱟᱵᱽᱱᱟ ᱜᱮ ᱵᱟᱝ ᱪᱮᱫ ᱠᱟᱱᱟ, ᱱᱚᱣᱟ ᱠᱚ ᱤᱫᱤ ᱠᱟᱛᱮ ᱞᱮᱛᱟᱲ ᱵᱷᱤᱰᱤᱭᱳ ᱦᱤᱡᱩᱜᱼᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱫᱚ ᱥᱟᱱᱟᱢ ᱠᱚ ᱡᱚᱦᱟᱨ᱾ ᱟᱨ ᱟᱯᱮ ᱠᱚᱴᱷᱮᱱ ᱤᱧᱟᱹᱜ ᱱᱮᱦᱚᱨ, ᱱᱚᱣᱟ ᱵᱷᱤᱰᱤᱭᱳ ᱞᱟᱭᱤᱠ ᱯᱮ, ᱡᱩᱫᱤ ᱥᱮᱭᱟᱨ ᱡᱳᱜᱽᱜᱚ ᱯᱮ ᱢᱚᱱᱮᱭᱟ ᱥᱮᱭᱟᱨ ᱛᱟᱵᱚᱱ ᱯᱮ, ᱟᱨ ᱡᱩᱫᱤ ᱡᱟᱦᱟᱱᱟᱜ ᱤᱧᱟᱹᱜ ᱤᱱᱯᱷᱚᱨᱢᱮᱥᱚᱱ ᱵᱟᱝ ᱱᱟᱯᱟᱭᱟ, ᱵᱟᱝ ᱵᱩᱜᱤ, ᱟᱯᱮᱭᱟᱜ ᱵᱤᱪᱟᱹᱨ, ᱢᱟᱱᱮ ᱤᱧᱟᱹᱜ ᱵᱤᱪᱟᱹᱨ ᱫᱷᱟᱨᱟ ᱵᱟᱝ ᱴᱷᱤᱠ ᱜᱮᱭᱟ, ᱛᱟᱦᱚᱞᱮ ᱟᱯᱮ ᱠᱚᱢᱮᱱᱴ ᱯᱮ, ᱠᱚᱢᱮᱱᱴ ᱛᱟᱞᱟᱛᱮ ᱟᱯᱮᱭᱟᱜ ᱵᱤᱪᱟᱹᱨ ᱫᱷᱟᱨᱟ ᱥᱚᱫᱚᱨ ᱯᱮ᱾ ᱤᱧ ᱦᱚᱸ ᱡᱟᱦᱟᱸ ᱠᱚᱴᱷᱮᱱ ᱡᱩᱫᱤ ᱵᱟᱹᱧ ᱵᱟᱰᱟᱭ ᱠᱷᱟᱱ, ᱚᱱᱟ ᱠᱚ ᱤᱧᱤᱧ ᱪᱮᱫᱚᱜᱼᱟ᱾ ᱟᱨᱦᱚᱸ ᱤᱧ ᱥᱟᱞᱟᱜ ᱛᱮ ᱟᱨᱦᱚᱸ ᱡᱟᱦᱟᱸᱭ ᱠᱚ ᱠᱚᱢᱮᱱᱴ ᱵᱚᱠᱥ ᱠᱚ ᱧᱮᱞᱟ, ᱩᱱᱠᱩ ᱥᱟᱱᱟᱢ ᱠᱚᱠᱚ ᱪᱮᱫᱚᱜᱼᱟ᱾ ᱟᱵᱚ ᱵᱷᱤᱛᱤᱨ ᱨᱮ ᱡᱟᱦᱟᱸ ᱢᱟᱱᱮ ᱵᱚᱱᱰᱤᱝ, ᱡᱟᱦᱟᱸ ᱟᱵᱚᱣᱟᱜ ᱛᱚᱱᱚᱞ, ᱟᱵᱚᱣᱟᱜ ᱛᱚᱯᱚᱞ ᱯᱮᱨᱮᱡᱚᱜᱼᱟ, ᱟᱵᱚᱣᱟᱜ ᱩᱭᱦᱟᱹᱨ ᱵᱷᱟᱵᱽᱱᱟ ᱡᱚᱠᱷᱚᱱ ᱵᱚᱱ ᱟᱫᱟᱱ ᱯᱨᱚᱫᱟᱱᱟ, ᱟᱵᱚᱣᱟᱜ ᱥᱴᱮᱱᱰᱟᱨᱰ ᱢᱤᱫᱴᱟᱝ ᱟᱵᱚᱣᱟᱜ ᱫᱤᱥᱟᱹᱭ ᱩᱫᱩᱜ ᱟᱵᱚᱱᱟ, ᱪᱮᱫ ᱵᱚᱱ ᱪᱤᱠᱟᱹ ᱞᱮᱠᱷᱟᱱ ᱟᱵᱚ ᱞᱟᱦᱟ ᱥᱮᱫ ᱵᱚᱱ ᱞᱟᱦᱟ ᱫᱟᱲᱮᱭᱟᱜᱼᱟ᱾ ᱢᱟ ᱮᱱᱠᱷᱟᱱ ᱤᱧ ᱯᱟᱦᱴᱟ ᱥᱮᱫ ᱠᱷᱚᱱ ᱟᱨᱦᱚᱸ ᱫᱚᱦᱲᱟ ᱠᱟᱨᱛᱮ ᱡᱚᱦᱟᱨ᱾